ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱱᱚᱨᱮᱱᱫᱨᱚ ᱢᱳᱫᱤ ᱛᱮᱥᱟᱨ ᱫᱷᱟᱣ ᱯᱨᱚᱫᱷᱟᱱ ᱢᱚᱱᱛᱨᱤ ᱵᱮᱱᱟᱣ ᱮᱱᱟ ᱟᱨ ᱯᱨᱚᱫᱷᱟᱱ ᱢᱚᱱᱛᱨᱤ ᱯᱚᱫᱽ ᱞᱟᱹᱜᱤᱫ ᱛᱮ ᱥᱚᱯᱚᱛ ᱮ ᱦᱟᱛᱟᱣ ᱠᱮᱜᱼᱟ ᱥᱮ ᱠᱤᱨᱭᱟᱹ ᱡᱚᱢ ᱠᱮᱜᱼᱟ, ᱟᱨ ᱚᱱᱟ ᱫᱚ ᱦᱚᱞᱟ 9 ᱡᱩᱱ ᱦᱤᱞᱳᱜ ᱟᱹᱭᱩᱵ ᱥᱮᱫ᱾ ᱛᱚᱵᱮ ᱡᱚᱛᱚ ᱠᱚᱜᱮ ᱵᱚᱱ ᱵᱟᱲᱟᱭ ᱜᱮᱭᱟ ᱡᱮ ᱞᱳᱠᱥᱚᱵᱷᱟ ᱪᱩᱱᱟᱣ ᱥᱮ MP election 2024 ᱨᱮᱱᱟᱜ ᱯᱟᱨᱚᱢᱮᱱᱟ, ᱟᱨ ᱱᱚᱣᱟ MP election ᱨᱮᱫᱚ ᱦᱟᱸᱜ ᱟᱹᱰᱤᱜᱟᱱ ᱦᱚᱲᱟᱜ ᱟᱥ ᱛᱟᱦᱮᱸ ᱠᱟᱱᱟ ᱡᱮ ᱦᱟᱸᱜ ᱠᱚᱝᱜᱨᱮᱥ ᱥᱚᱨᱠᱟᱨ ᱦᱤᱡᱩᱜᱼᱟ, ᱢᱮᱱᱠᱷᱟᱱ ᱚᱱᱟ ᱫᱚ ᱵᱟᱝ ᱦᱩᱭ ᱞᱮᱱᱟ᱾ ᱟᱨ ᱵᱷᱟᱨᱚᱛᱤᱭᱚ ᱡᱚᱱᱚᱛᱟ ᱯᱟᱨᱴᱤ ᱥᱮ BJP ᱨᱮᱱ ᱜᱮ ᱟᱹᱰᱤ ᱡᱟᱹᱥᱛᱤ ᱠᱚ ᱡᱤᱛᱠᱟᱹᱨ ᱮᱱᱟ᱾ ᱟᱨ ᱩᱱᱤᱭᱟᱜ ᱡᱟᱦᱟᱸ ᱜᱚᱴᱵᱚᱱᱫᱷᱚᱱ ᱢᱮᱱᱟᱜ ᱛᱟᱭᱟ, NDA ᱜᱚᱴᱵᱚᱱᱫᱷᱚᱱ, NDA ᱜᱚᱴᱵᱚᱱᱫᱷᱚᱱ ᱨᱮᱱ ᱡᱚᱛᱚ ᱢᱤᱞᱟᱹᱣ ᱠᱟᱛᱮ 292 ᱴᱤ ᱠᱚ ᱡᱤᱛᱠᱟᱹᱨ ᱟᱠᱟᱱᱟ᱾ ᱟᱨ 292 ᱠᱚ ᱡᱤᱛᱠᱟᱹᱨ ᱟᱠᱟᱱ ᱛᱮ ᱩᱱᱠᱩ ᱫᱚ 275, 272 ᱡᱟᱦᱟᱸ ᱥᱚᱨᱠᱟᱨ ᱵᱮᱱᱟᱣ ᱞᱟᱹᱜᱤᱫ ᱫᱚᱨᱠᱟᱨᱚᱜ ᱠᱟᱱᱟ, ᱚᱱᱟ ᱠᱷᱚᱱ ᱟᱹᱰᱤ ᱵᱟᱹᱲᱛᱤ ᱠᱚ ᱦᱩᱭ ᱟᱠᱟᱱᱟ᱾ ᱟᱨ ᱮᱱᱛᱮ ᱨᱮᱦᱚᱸ ᱟᱹᱰᱤᱜᱟᱱ ᱦᱚᱲ ᱱᱚᱣᱟ ᱠᱟᱛᱷᱟ ᱠᱚ ᱢᱮᱱᱮᱫ ᱛᱟᱦᱮᱱᱟ ᱡᱮ ᱪᱮᱫᱟᱜ ᱥᱮ ᱛᱮᱞᱜᱩ ᱫᱤᱥᱚᱢ ᱯᱟᱨᱴᱤ ᱟᱨ ᱡᱟᱦᱟᱸᱭ ᱱᱤᱛᱤᱥ ᱠᱩᱢᱟᱨᱟᱜ ᱯᱟᱨᱴᱤ, ᱡᱟᱫᱤᱭᱩ ᱯᱟᱨᱴᱤ, ᱡᱟᱦᱟᱸ ᱫᱚ ᱵᱷᱟᱨᱚᱛ ᱡᱚᱱᱚᱛᱟ ᱯᱟᱨᱴᱤ ᱛᱟᱭᱚᱢ ᱠᱷᱚᱱ ᱛᱟᱭᱚᱢ ᱨᱮ ᱩᱱᱠᱤᱱ ᱟᱹᱰᱤ ᱡᱟᱹᱥᱛᱤ ᱥᱤᱴ ᱠᱤᱱ ᱟᱹᱜᱩ ᱟᱠᱟᱫᱼᱟ ᱟᱨ ᱩᱱᱠᱤᱱ ᱫᱚ ᱠᱚᱝᱜᱨᱮᱥ ᱥᱟᱶ ᱛᱮᱦᱚᱸ ᱥᱚᱨᱠᱟᱨ ᱠᱤᱱ ᱵᱮᱱᱟᱣ ᱵᱟᱲᱟ ᱟᱠᱟᱫᱼᱟ, ᱥᱮ ᱩᱱᱠᱤᱱ ᱫᱚ ᱦᱟᱱᱛᱮ ᱱᱟᱛᱮ ᱠᱤᱱ ᱥᱮᱱᱚᱜ ᱛᱟᱦᱮᱱ ᱜᱮᱭᱟ᱾ ᱚᱱᱟ ᱤᱭᱟᱹ ᱛᱮᱠᱚ ᱢᱮᱱᱮᱫ ᱛᱟᱦᱮᱱᱟ ᱦᱩᱭ ᱫᱟᱲᱮᱭᱟᱜᱼᱟ ᱛᱮᱞᱜᱩ ᱫᱤᱥᱚᱢ ᱯᱟᱨᱴᱤ ᱟᱨ ᱡᱟᱫᱤᱭᱩ ᱯᱟᱨᱴᱤ ᱩᱱᱠᱤᱱ ᱡᱩᱫᱤ ᱱᱚᱛᱮ ᱠᱚᱝᱜᱨᱮᱥ ᱜᱚᱴᱵᱚᱱᱫᱷᱚᱱ ᱥᱮ ᱤᱱᱰᱤᱭᱟ ᱜᱚᱴᱵᱚᱱᱫᱷᱚᱱ ᱥᱮᱫ ᱡᱩᱫᱤ ᱠᱤᱱ ᱥᱟᱯᱳᱨᱴ ᱞᱮᱠᱷᱟᱡ ᱤᱱᱰᱤᱭᱟ ᱜᱚᱴᱵᱚᱱᱫᱷᱚᱱ ᱨᱮᱱᱟᱜ ᱥᱚᱨᱠᱟᱨ ᱦᱩᱭ ᱫᱟᱲᱮᱭᱟᱜᱼᱟ᱾ ᱢᱮᱱᱠᱷᱟᱱ ᱤᱱᱰᱤᱭᱟ ᱜᱚᱴᱵᱚᱱᱫᱷᱚᱱ ᱨᱮᱱᱟᱜ ᱥᱚᱨᱠᱟᱨ ᱦᱩᱭᱩᱜ ᱞᱟᱹᱜᱤᱫ ᱫᱚ ᱟᱨᱦᱚᱸ ᱫᱤᱠᱠᱟᱛ ᱛᱟᱦᱮᱸ ᱠᱟᱱᱟ, ᱪᱮᱫᱟᱜ ᱥᱮ ᱩᱱᱠᱤᱱ ᱥᱟᱯᱳᱨᱴ ᱠᱟᱛᱮ ᱦᱚᱸ ᱟᱨᱦᱚᱸ ᱟᱹᱰᱤᱜᱟᱱ ᱵᱟᱠᱚ ᱠᱩᱞᱟᱹᱜ ᱠᱟᱱ ᱛᱟᱦᱮᱱᱟ᱾ ᱛᱚ ᱱᱤᱛᱚᱜ ᱫᱚ ᱦᱟᱸᱜ ᱵᱷᱟᱨᱚᱛ ᱡᱚᱱᱚᱛᱟ ᱯᱟᱨᱴᱤ ᱜᱚᱴᱵᱚᱱᱫᱷᱚᱱ ᱥᱮ NDA ᱜᱚᱴᱵᱚᱱᱫᱷᱚᱱ ᱨᱮᱱᱟᱜ ᱜᱮ ᱥᱚᱨᱠᱟᱨ ᱠᱚ ᱵᱮᱱᱟᱣ ᱠᱮᱜᱼᱟ᱾ ᱟᱨ 9 ᱡᱩᱱ ᱦᱤᱞᱳᱜ ᱦᱚᱞᱟ ᱯᱨᱚᱫᱷᱟᱱ ᱢᱚᱱᱛᱨᱤ ᱞᱟᱹᱜᱤᱫ ᱛᱮ ᱱᱚᱨᱮᱱᱫᱨᱚ ᱢᱳᱫᱤ ᱥᱚᱯᱚᱛ ᱮ ᱦᱟᱛᱟᱣ ᱠᱮᱜᱼᱟ ᱟᱨ ᱚᱱᱟ ᱥᱟᱶᱛᱮ ᱟᱨᱦᱚᱸ ᱟᱹᱰᱤᱜᱟᱱ ᱢᱚᱱᱛᱨᱤ ᱥᱚᱯᱚᱛ ᱠᱚ ᱦᱟᱛᱟᱣ ᱠᱮᱜᱼᱟ᱾ ᱛᱚ ᱚᱱᱟᱜᱮ ᱱᱚᱣᱟ ᱵᱷᱤᱰᱤᱭᱳ ᱨᱮᱫᱚ ᱵᱚᱱ ᱜᱟᱞᱢᱟᱨᱟᱣᱟ ᱡᱮ ᱛᱤᱱᱟᱹᱜ ᱢᱚᱱᱛᱨᱤ ᱥᱚᱯᱚᱛ ᱠᱚ ᱦᱟᱛᱟᱣ ᱠᱮᱜᱼᱟ ᱥᱮ ᱛᱤᱱᱟᱹᱜ ᱢᱚᱱᱛᱨᱤ ᱠᱚ ᱠᱤᱨᱭᱟᱹ ᱠᱮᱜᱼᱟ ᱥᱮ ᱛᱤᱱᱟᱹᱜ ᱢᱚᱱᱛᱨᱤ ᱠᱚ ᱵᱮᱱᱟᱣ ᱮᱱᱟ ᱟᱨ ᱚᱠᱟ ᱚᱠᱟ ᱯᱟᱨᱴᱤ ᱠᱷᱚᱱ ᱠᱚ ᱵᱮᱱᱟᱣ ᱠᱮᱫ ᱠᱚᱣᱟ᱾ ᱛᱚ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱡᱚᱛᱚ ᱠᱷᱚᱱ ᱞᱟᱦᱟ ᱟᱵᱚ ᱵᱚᱱ ᱵᱟᱰᱟᱭᱟ ᱡᱮ ᱚᱠᱟ ᱚᱠᱟ ᱯᱟᱨᱴᱤ ᱨᱮᱱ ᱢᱤᱞᱟᱹᱣ ᱠᱟᱛᱮ NDA ᱜᱚᱴᱵᱚᱱᱫᱷᱚᱱ ᱠᱟᱱᱟ, ᱚᱱᱟ ᱵᱮᱱᱟᱣ ᱠᱟᱱᱟ ᱥᱮ ᱤᱱᱠᱟ ᱢᱟ ᱟᱹᱰᱤᱜᱟᱱ ᱫᱚᱞ ᱢᱮᱱᱟᱜ ᱠᱚᱣᱟ, ᱢᱮᱱᱠᱷᱟᱱ ᱱᱤᱛᱚᱜ ᱡᱟᱦᱟᱸ 292 ᱴᱤ ᱥᱤᱴ ᱦᱩᱭᱩᱜ ᱠᱟᱱᱟ, ᱚᱱᱟ ᱫᱚ ᱚᱠᱟ ᱚᱠᱟ ᱯᱟᱨᱴᱤ ᱨᱮᱱ ᱛᱤᱱᱟᱹᱜ ᱛᱤᱱᱟᱹᱜ ᱠᱚ ᱡᱤᱛᱟᱹᱣ ᱠᱟᱱᱟ, ᱚᱱᱟᱛᱮ 292 ᱴᱤ ᱦᱩᱭᱩᱜ ᱠᱟᱱᱟ᱾ ᱛᱚ ᱱᱚᱣᱟ ᱨᱮ ᱵᱷᱟᱨᱚᱛᱤᱭᱚ ᱡᱚᱱᱚᱛᱟ ᱯᱟᱨᱴᱤ, ᱱᱩᱠᱩ ᱫᱚ ᱡᱟᱦᱟᱸ ᱫᱚ ᱠᱚᱢᱚᱞ ᱯᱷᱩᱞ ᱪᱟᱯ ᱥᱮ ᱩᱯᱟᱹᱞ ᱵᱟᱦᱟ ᱪᱟᱯ ᱠᱟᱱ ᱛᱟᱠᱚᱣᱟ, ᱩᱱᱠᱩ 240ᱴᱤ ᱨᱮᱠᱚ ᱡᱤᱛᱟᱹᱣ ᱠᱟᱱᱟ᱾ ᱛᱮᱞᱜᱩ ᱫᱤᱥᱚᱢ ᱯᱟᱨᱴᱤ, ᱱᱩᱠᱩᱣᱟᱜ ᱫᱚ ᱦᱟᱸᱜ ᱥᱟᱭᱠᱮᱞ ᱪᱷᱟᱯ ᱠᱟᱱ ᱛᱟᱠᱚᱣᱟ, TDP short ᱛᱮᱫᱚ, ᱱᱩᱠᱩ ᱦᱚᱸ 16ᱴᱤ ᱥᱤᱴ ᱨᱮᱠᱚ ᱡᱤᱛᱟᱹᱣ ᱠᱟᱱᱟ᱾ ᱡᱚᱱᱛᱟ ᱫᱚᱞ ᱭᱩ, ᱡᱚᱱᱛᱟ ᱫᱚᱞ ᱭᱩᱱᱟᱭᱴᱮᱰ, ᱩᱱᱠᱩ ᱫᱚ ᱟᱹᱯᱟᱹᱲᱤ ᱪᱷᱟᱯ, ᱱᱩᱠᱩ ᱫᱚ 12 ᱥᱤᱴ ᱨᱮᱠᱚ ᱡᱤᱛᱟᱹᱣ ᱠᱟᱱᱟ᱾ ᱥᱤᱵ ᱥᱮᱱᱟ, ᱛᱚ ᱥᱤᱵ ᱥᱮᱱᱟ ᱱᱤᱛᱚᱜ ᱵᱟᱨ ᱵᱷᱟᱜᱽ ᱨᱮ ᱦᱟᱹᱴᱤᱧ ᱠᱟᱫᱟ᱾ ᱢᱤᱫᱴᱮᱱ ᱫᱚ ᱤᱱᱰᱤᱭᱟ ᱜᱟᱴᱵᱟᱱᱫᱷᱚᱱ ᱨᱮ ᱢᱮᱱᱟᱭᱟ, ᱢᱤᱫᱴᱮᱱ ᱫᱚ NDA ᱜᱟᱴᱵᱟᱱᱫᱷᱚᱱ᱾ ᱛᱚ ᱱᱩᱭ ᱫᱚ NDA ᱜᱟᱴᱵᱟᱱᱫᱷᱚᱱ ᱨᱮ ᱱᱩᱭ ᱡᱟᱦᱟᱸᱭ ᱢᱮᱱᱟᱭᱟ ᱥᱤᱵ ᱥᱮᱱᱟ, ᱱᱩᱭᱟᱜ ᱫᱚ ᱛᱤᱨ ᱫᱷᱚᱱᱩᱥ ᱪᱷᱟᱯ ᱠᱟᱱᱟ, ᱟᱜᱼᱥᱟᱨ ᱪᱷᱟᱯ, ᱱᱩᱭ ᱫᱚ ᱥᱟᱛᱴᱤ ᱡᱤᱛᱟᱹᱣ ᱠᱟᱱᱟ᱾ ᱟᱨ ᱱᱩᱭ ᱫᱚ ᱮᱠᱱᱟᱛᱷ ᱥᱤᱱᱫᱮ ᱜᱨᱩᱯ ᱱᱚᱣᱟ ᱫᱚᱠᱚ ᱢᱮᱛᱟᱜ ᱠᱟᱱᱟ᱾ ᱞᱳᱠ ᱡᱚᱱᱥᱚᱠᱛᱤ ᱯᱟᱨᱴᱤ, ᱞᱳᱡᱯᱟ, ᱱᱩᱭᱟᱜ ᱫᱚ ᱦᱮᱞᱤᱠᱚᱯᱴᱟᱨ ᱪᱷᱟᱯ ᱠᱟᱱ ᱛᱟᱭᱟ᱾ ᱱᱩᱭ ᱪᱤᱨᱟᱜᱽ ᱯᱟᱥᱣᱟᱱ ᱱᱤᱛ ᱚᱱᱟᱭ ᱞᱤᱰᱤᱝ ᱮᱜᱼᱟ ᱥᱮ ᱟᱹᱭᱩᱨᱮᱜᱼᱟᱭ, ᱩᱱᱤ ᱯᱟᱸᱪᱴᱤ ᱥᱤᱴ ᱨᱮ ᱡᱤᱛᱟᱹᱣ ᱠᱟᱱᱟ᱾ ᱚᱱᱠᱟᱜᱮ ᱟᱡᱥᱩ ᱯᱟᱨᱴᱤ, ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ, ᱩᱱᱤᱭᱟᱜ ᱫᱚ ᱠᱮᱞᱟ ᱪᱷᱟᱯ ᱠᱟᱱ ᱛᱟᱭᱟ ᱥᱮ ᱠᱟᱭᱨᱟ ᱪᱷᱟᱯ ᱠᱟᱱ ᱛᱟᱭᱟ, ᱩᱱᱤ ᱢᱤᱫᱴᱮᱱ ᱥᱤᱴ ᱨᱮ ᱡᱤᱛᱟᱹᱣ ᱠᱟᱱᱟ, ᱱᱩᱭ ᱫᱚ ᱡᱷᱟᱲᱠᱷᱚᱸᱰ ᱠᱷᱚᱱᱟᱜ᱾ ᱟᱨ ᱡᱟᱦᱟᱸᱧ ᱞᱟᱹᱭ ᱠᱮᱫ ᱞᱳᱡᱯᱟ, ᱞᱳᱠ ᱡᱚᱱᱥᱚᱠᱛᱤ ᱯᱟᱨᱴᱤ, ᱩᱱᱤ ᱫᱚ ᱵᱤᱦᱟᱨ ᱠᱷᱚᱱᱟᱜ᱾ ᱥᱤᱵ ᱥᱮᱱᱟ, ᱱᱩᱭ ᱫᱚ ᱢᱚᱦᱟᱨᱟᱥᱴᱨᱚ ᱠᱷᱚᱱᱟᱜ᱾ ᱡᱚᱱᱛᱟ ᱫᱚᱞ ᱭᱩᱱᱟᱭᱴᱮᱰ, ᱱᱩᱭ ᱫᱚ ᱵᱤᱦᱟᱨ ᱠᱷᱚᱱᱟᱜ᱾ ᱟᱨ ᱛᱮᱞᱜᱩ ᱫᱤᱥᱚᱢ ᱯᱟᱨᱴᱤ, ᱱᱩᱭ ᱫᱚ ᱟᱱᱫᱷᱨᱚ ᱯᱨᱚᱫᱮᱥ ᱠᱷᱚᱱᱟᱜ᱾ ᱚᱱᱠᱟᱜᱮ ᱟᱯᱱᱟ ᱫᱚᱞ ᱥᱚᱱᱮᱞᱟᱞ, ᱱᱩᱭᱟᱜ ᱫᱚ ᱠᱟᱯ ᱯᱞᱮᱴ ᱪᱷᱟᱯ ᱠᱟᱱ ᱛᱟᱭᱟ, ᱱᱩᱭ ᱫᱚ ᱩᱛᱛᱚᱨ ᱯᱨᱚᱫᱮᱥ ᱠᱷᱚᱱᱟᱜ᱾ ᱚᱱᱩᱯᱨᱤᱭᱟ ᱯᱟᱴᱮᱞ ᱠᱟᱱᱟᱭ ᱱᱚᱣᱟ ᱨᱮᱱ ᱱᱤᱛᱚᱜ ᱱᱮᱛᱟ ᱫᱚ, ᱡᱟᱦᱟᱸᱭ ᱱᱟᱢᱰᱟᱠ ᱱᱮᱛᱟ ᱫᱚ᱾ ᱟᱥᱟᱢ ᱜᱚᱱ ᱯᱚᱨᱤᱥᱚᱫᱽ, AGP, ᱱᱩᱭᱟᱜ ᱪᱤᱱᱦᱟᱹ ᱫᱚ ᱠᱟᱱᱟ ᱦᱟᱹᱛᱤ ᱪᱷᱟᱯ, ᱟᱨ ᱱᱩᱭ ᱫᱚ ᱢᱤᱫᱴᱮᱱ ᱥᱤᱴ ᱨᱮ ᱡᱤᱛᱟᱹᱣ᱾ ᱡᱚᱱᱛᱟ ᱫᱚᱞ ᱥᱮᱠᱩᱞᱟᱨ ᱢᱤᱫᱴᱮᱱ JDS ᱢᱮᱱᱟᱜᱼᱟ, ᱚᱱᱟ ᱜᱩᱦᱩᱢ ᱫᱤᱯᱤᱞ ᱟᱭᱳ ᱦᱚᱲ, ᱚᱱᱟ ᱠᱟᱱᱟ ᱪᱤᱱᱦᱟᱹ, ᱵᱟᱨᱭᱟ ᱥᱤᱴ ᱨᱮ ᱡᱤᱛᱟᱹᱣ ᱠᱟᱱᱟ᱾ HD ᱫᱮᱣᱜᱚᱲᱟ ᱠᱟᱱᱟᱭ ᱱᱚᱣᱟ ᱨᱮᱱ ᱫᱚ, ᱢᱟᱱᱮ ᱟᱥᱚᱞ ᱱᱮᱛᱟ ᱫᱚ᱾ ᱱᱚᱣᱟ ᱫᱚ ᱚᱨᱩᱱᱟᱪᱚᱞ ᱯᱨᱚᱫᱮᱥ, ᱠᱮᱨᱟᱞ ᱨᱮ᱾ ᱚᱱᱠᱟᱜᱮ ᱨᱟᱥᱴᱨᱚᱵᱟᱫᱤ ᱠᱚᱝᱜᱨᱮᱥ ᱯᱟᱨᱴᱤ, NCP, ᱱᱚᱣᱟ ᱨᱮᱱᱟᱜ ᱪᱷᱟᱯᱟ ᱫᱚ ᱜᱷᱟᱹᱲᱤ ᱪᱷᱟᱯ ᱠᱟᱱᱟ᱾ ᱢᱮᱱᱠᱷᱟᱱ ᱨᱟᱥᱴᱨᱚᱵᱟᱫᱤ ᱠᱚᱝᱜᱨᱮᱥ ᱯᱟᱨᱴᱤ, NCP ᱫᱚ ᱢᱚᱦᱟᱨᱟᱥᱴᱨᱚ ᱨᱮ ᱡᱟᱹᱥᱛᱤ ᱫᱚ ᱚᱸᱰᱮ ᱫᱚ ᱢᱮᱱᱟᱜᱼᱟ᱾ ᱟᱨ ᱚᱱᱟ ᱵᱟᱨ ᱦᱟᱹᱴᱤᱧ ᱨᱮ ᱦᱟᱹᱴᱤᱧ ᱠᱟᱱᱟ, ᱢᱤᱫᱴᱮᱱ ᱥᱚᱨᱚᱫ ᱯᱟᱣᱟᱨ ᱜᱩᱴ, ᱢᱤᱫᱴᱮᱱ ᱚᱡᱤᱛ ᱯᱟᱣᱟᱨ ᱜᱩᱴ᱾ ᱛᱚ ᱥᱚᱨᱚᱫ ᱯᱟᱣᱟᱨ ᱜᱩᱴ ᱫᱚ ᱦᱟᱸᱜ ᱱᱚᱴᱤ ᱥᱤᱴ ᱮ ᱟᱹᱜᱩ ᱠᱟᱫᱟ, ᱩᱱᱟᱹᱜ ᱦᱟᱸᱜ ᱵᱟᱹᱧ ᱫᱤᱥᱟᱹᱭᱮᱫᱟ, ᱢᱮᱱᱠᱷᱟᱱ ᱱᱚᱴᱤ ᱥᱤᱴ ᱜᱟᱱᱮ ᱟᱹᱜᱩ ᱠᱟᱫᱟ᱾ ᱟᱨ ᱱᱩᱭ ᱡᱟᱦᱟᱸᱭ ᱚᱡᱤᱛ ᱯᱟᱣᱟᱨ ᱜᱩᱴ ᱫᱚ ᱢᱤᱫᱴᱮᱱ ᱥᱤᱴ ᱜᱮ ᱟᱹᱜᱩ ᱠᱟᱫᱟ᱾ ᱛᱚ ᱱᱩᱭ ᱫᱚ NDA ᱜᱟᱴᱵᱟᱱᱫᱷᱚᱱ ᱨᱮ ᱢᱮᱱᱟᱭᱟ, BJP ᱜᱟᱴᱵᱟᱱᱫᱷᱚᱱ ᱨᱮ᱾ ᱥᱤᱠᱤᱢ ᱠᱨᱟᱱᱛᱤᱠᱟᱨᱤ ᱢᱳᱨᱪᱟ, ᱱᱩᱭ ᱯᱨᱮᱢ ᱥᱤᱝ ᱛᱟᱢᱟᱝ ᱠᱟᱱᱟᱭ ᱱᱚᱣᱟ ᱨᱮᱱ ᱱᱮᱛᱟ ᱫᱚ᱾ ᱱᱩᱭ ᱥᱤᱠᱤᱢ ᱨᱮ ᱱᱚᱣᱟ ᱯᱟᱨᱴᱤ ᱫᱚ ᱢᱮᱱᱟᱜᱼᱟ, ᱱᱩᱭ ᱢᱤᱫᱴᱮᱱ seat. United peoples party liberal, UPPL, ᱱᱩᱭ ᱢᱤᱫᱴᱮᱱ ᱥᱤᱴ ᱮ ᱡᱤᱛᱟᱹᱣ ᱠᱟᱱᱟ᱾ ᱨᱟᱥᱴᱨᱤᱭᱚ ᱞᱳᱠ ᱫᱚᱞ, ᱱᱩᱭᱟᱜ ᱫᱚ ᱪᱟᱯᱟᱱᱚᱞ ᱪᱷᱟᱯ ᱠᱟᱱᱟ, ᱱᱩᱭ ᱵᱟᱨᱭᱟ ᱥᱤᱴ ᱨᱮ ᱡᱤᱛᱟᱹᱣ ᱠᱟᱱᱟ᱾ ᱡᱚᱭᱚᱱᱛ ᱪᱳᱫᱷᱨᱤ, ᱱᱚᱣᱟ ᱫᱚ ᱨᱟᱡᱚᱥᱛᱷᱟᱱ ᱟᱨ ᱤᱭᱩᱯᱤ ᱨᱮ ᱱᱚᱣᱟ ᱯᱟᱨᱴᱤ ᱫᱚ ᱪᱟᱞᱟᱜ ᱠᱟᱱᱟ᱾ ᱡᱚᱱ ᱥᱮᱱᱟ ᱯᱟᱨᱴᱤ, ᱡᱮᱮᱥᱯᱤ, ᱱᱚᱣᱟ ᱨᱮᱱᱟᱜ ᱜᱤᱞᱟᱹᱥ ᱪᱷᱟᱯ ᱠᱟᱱᱟ᱾ ᱱᱚᱣᱟ ᱫᱚ ᱦᱟᱸᱜ ᱟᱱᱫᱷᱨᱚ ᱯᱨᱚᱫᱮᱥ ᱨᱮ ᱯᱚᱣᱚᱱ ᱠᱟᱞᱭᱟᱱ ᱱᱚᱣᱟ ᱨᱮᱱ ᱫᱚ ᱟᱥᱚᱞ ᱱᱮᱛᱟ ᱫᱚ ᱠᱟᱱᱟᱭ᱾ ᱦᱤᱱᱫᱩᱥᱛᱟᱱᱤ ᱟᱣᱟᱢ ᱢᱳᱨᱪᱟ, ᱡᱤᱛᱮᱱ ᱨᱟᱢ ᱢᱟᱹᱡᱷᱤ ᱱᱚᱣᱟ ᱨᱮᱱ ᱟᱥᱚᱞ ᱱᱮᱛᱟ ᱫᱚ᱾ ᱛᱚ ᱚᱱᱠᱟ ᱵᱚᱱ ᱵᱟᱰᱟᱭ ᱠᱮᱭᱟ ᱡᱮ ᱚᱠᱚᱭ ᱚᱠᱚᱭ ᱯᱟᱨᱴᱤ ᱛᱤᱱᱟᱹᱜ ᱛᱤᱱᱟᱹᱜ ᱠᱚ ᱡᱤᱛᱟᱹᱣ ᱠᱟᱱᱟ, ᱚᱱᱟᱛᱮ 292ᱴᱤ ᱦᱩᱭ ᱟᱠᱟᱱᱟ᱾ ᱛᱚ ᱱᱤᱛᱚᱜ ᱵᱚᱱ ᱧᱮᱞᱟ ᱡᱮ ᱚᱠᱟ ᱯᱟᱨᱴᱤ ᱠᱷᱚᱱᱟᱜ ᱛᱤᱱᱟᱹᱜ ᱠᱚ ᱵᱮᱱᱟᱣ ᱮᱱᱟ, ᱛᱤᱱᱟᱹᱜ ᱢᱚᱱᱛᱨᱤ ᱠᱚ ᱵᱮᱱᱟᱣ ᱠᱮᱫ ᱠᱚᱣᱟ᱾ ᱛᱚ ᱡᱟᱦᱟᱸ ᱱᱚᱨᱮᱱᱫᱨᱚ ᱢᱳᱫᱤ ᱡᱟᱦᱟᱸ ᱥᱚᱯᱚᱛ ᱮ ᱦᱟᱛᱟᱣ ᱠᱮᱜᱼᱟ ᱥᱮ ᱯᱨᱚᱫᱷᱟᱱ ᱢᱚᱱᱛᱨᱤ ᱠᱚ ᱵᱮᱱᱟᱣ ᱠᱮᱫᱮᱭᱟ, ᱩᱱᱤ ᱫᱚ ᱯᱨᱚᱫᱷᱟᱱ ᱢᱚᱱᱛᱨᱤ ᱠᱚ ᱵᱮᱱᱟᱣ ᱠᱮᱫᱮᱭᱟ᱾ ᱟᱨ ᱚᱱᱟ ᱥᱟᱶᱛᱮ ᱮᱴᱟᱜ ᱢᱚᱱᱛᱨᱤ ᱠᱚ ᱵᱮᱱᱟᱣ ᱟᱠᱟᱫ ᱠᱚᱣᱟ᱾ ᱵᱤᱡᱮᱯᱤ ᱠᱷᱚᱱᱟᱜ 61, 61ᱴᱤ ᱢᱚᱱᱛᱨᱤ, ᱢᱟᱱᱮ 61ᱴᱤ ᱢᱚᱱᱛᱨᱤ᱾ ᱟᱨ ᱴᱤᱰᱤᱯᱤ ᱠᱷᱚᱱᱟᱜ, ᱛᱮᱞᱜᱩ ᱫᱤᱥᱚᱢ ᱯᱟᱨᱴᱤ ᱠᱷᱚᱱᱟᱜ ᱡᱟᱦᱟᱸ ᱫᱚ 16ᱴᱤ ᱩᱱᱠᱩ ᱢᱮᱱᱟᱜ ᱠᱚᱣᱟ ᱴᱳᱴᱟᱞ, ᱚᱱᱟ ᱠᱷᱚᱱᱟᱜ ᱫᱚ ᱵᱟᱨᱭᱟ ᱢᱚᱱᱛᱨᱤ᱾ ᱟᱨ ᱡᱟᱫᱤᱭᱩ ᱯᱟᱨᱴᱤ, ᱡᱟᱦᱟᱸ ᱫᱚ ᱱᱤᱛᱤᱥ ᱠᱩᱢᱟᱨ, ᱡᱚᱱᱚᱛᱟ ᱫᱚᱞ ᱤᱭᱩᱱᱟᱭᱴᱮᱰ, ᱚᱱᱟ ᱠᱷᱚᱱᱟᱜ ᱵᱟᱨᱭᱟ ᱠᱚ ᱵᱮᱱᱟᱣ ᱠᱮᱫ ᱠᱤᱱᱟ ᱢᱚᱱᱛᱨᱤ, ᱢᱮᱱᱠᱷᱟᱱ 12ᱴᱤ ᱢᱮᱱᱟᱜ ᱠᱚᱣᱟ ᱥᱟᱝᱥᱚᱫ ᱫᱚ᱾ ᱟᱨ ᱡᱮᱰᱤᱮᱥ, ᱡᱚᱱᱚᱛᱟ ᱫᱚᱞ ᱥᱮᱠᱩᱞᱟᱨ, ᱡᱟᱦᱟᱸᱧ ᱞᱟᱹᱭᱟᱫ ᱯᱮ ᱛᱟᱦᱮᱱᱟ, ᱜᱷᱩᱢ ᱫᱤᱯᱤᱞ ᱟᱭᱳ ᱦᱚᱲ, ᱩᱱᱠᱩ ᱫᱚ ᱵᱟᱨᱭᱟ ᱠᱚ ᱡᱤᱛᱟᱹᱣ ᱠᱟᱱᱟ, ᱢᱮᱱᱠᱷᱟᱱ ᱚᱱᱟᱨᱮ, ᱚᱱᱟ ᱠᱷᱚᱱ ᱢᱤᱫᱴᱮᱱ ᱢᱚᱱᱛᱨᱤ ᱫᱚᱠᱚ ᱵᱮᱱᱟᱣ ᱠᱮᱫᱮᱭᱟ᱾ ᱥᱤᱵ ᱥᱮᱱᱟ ᱠᱷᱚᱱ ᱡᱟᱦᱟᱸ ᱫᱚ ᱥᱟᱛᱴᱤ ᱠᱚ ᱡᱤᱛᱟᱹᱣ ᱠᱟᱱᱟ, ᱚᱱᱟ ᱠᱷᱚᱱ ᱢᱤᱫᱴᱮᱱ ᱢᱚᱱᱛᱨᱤ ᱠᱚ ᱵᱮᱱᱟᱣ ᱠᱮᱫᱮᱭᱟ᱾ ᱚᱱᱟ ᱮᱞᱡᱮᱯᱤ, ᱞᱳᱠ ᱡᱚᱱᱥᱚᱠᱛᱤ ᱯᱟᱨᱴᱤ, ᱯᱟᱸᱪᱴᱤ ᱠᱚ ᱡᱤᱛᱟᱹᱣ ᱠᱟᱱᱟ, ᱚᱱᱟ ᱠᱷᱚᱱ ᱢᱤᱫᱴᱮᱱ ᱢᱚᱱᱛᱨᱤ ᱠᱚ ᱵᱮᱱᱟᱣ ᱠᱮᱫᱮᱭᱟ᱾ ᱟᱨ ᱦᱟᱢ ᱯᱟᱨᱴᱤ, ᱦᱤᱱᱫᱩᱥᱛᱟᱱᱤ ᱟᱣᱟᱢ ᱢᱳᱨᱪᱟ, ᱚᱱᱟ ᱨᱮᱱ ᱦᱚᱸ ᱢᱤᱫᱴᱮᱱ ᱜᱮ ᱡᱤᱛᱟᱹᱣ ᱠᱟᱱᱟ, ᱢᱮᱱᱠᱷᱟᱱ ᱚᱱᱟ ᱠᱷᱚᱱ ᱩᱱᱤ ᱢᱤᱫᱴᱮᱱ ᱢᱚᱱᱛᱨᱤ ᱠᱚ ᱵᱮᱱᱟᱣ ᱠᱮᱫᱮᱭᱟ᱾ ᱟᱨᱮᱞᱰᱤ ᱯᱟᱨᱴᱤ, ᱨᱟᱥᱴᱨᱤᱭᱚ ᱞᱳᱠ ᱫᱚᱞ ᱯᱟᱨᱴᱤ, ᱚᱱᱟ ᱠᱷᱚᱱ ᱢᱤᱫᱴᱮᱱ ᱢᱚᱱᱛᱨᱤ ᱠᱚ ᱵᱮᱱᱟᱣ ᱠᱮᱫᱮᱭᱟ, ᱵᱟᱨᱭᱟ ᱠᱤᱱ ᱡᱤᱛᱟᱹᱣ ᱠᱟᱱᱟ ᱡᱤᱛᱟᱹᱣ ᱫᱚ᱾ ᱟᱨ ᱟᱯᱱᱟ ᱫᱚᱞ ᱠᱷᱚᱱ ᱢᱤᱫᱴᱮᱱ ᱢᱚᱱᱛᱨᱤ ᱠᱚ ᱵᱮᱱᱟᱣ ᱠᱮᱫᱮᱭᱟ ᱟᱨ ᱢᱤᱫᱴᱮᱱ ᱜᱮ ᱡᱤᱛᱟᱹᱣ ᱦᱚᱸᱭ ᱡᱤᱛᱟᱹᱣ ᱠᱟᱱᱟ᱾ ᱟᱨ ᱟᱨᱯᱤᱟᱭ ᱯᱟᱨᱴᱤ, ᱱᱚᱣᱟ ᱫᱚ ᱢᱤᱫᱴᱮᱱ ᱮᱴᱟᱜ ᱯᱟᱨᱴᱤ ᱠᱟᱱᱟ, ᱱᱚᱣᱟ ᱠᱷᱚᱱ ᱢᱤᱫᱴᱮᱱ ᱢᱚᱱᱛᱨᱤ ᱠᱚ ᱵᱮᱱᱟᱣ ᱠᱮᱫᱮᱭᱟ, ᱢᱮᱱᱠᱷᱟᱱ ᱱᱚᱣᱟ ᱠᱷᱚᱱ ᱫᱚ ᱦᱟᱸᱜ ᱚᱠᱚᱭ ᱜᱮ ᱡᱤᱛᱟᱹᱣ ᱫᱚ ᱵᱟᱠᱚ ᱡᱤᱛᱟᱹᱣ ᱠᱟᱱᱟ, ᱢᱮᱱᱠᱷᱟᱱ ᱟᱠᱚᱨᱮᱱ ᱜᱚᱴᱵᱚᱱᱫᱷᱚᱱ ᱨᱮᱱ ᱥᱚᱫᱚᱥᱥᱚ ᱠᱟᱱᱟᱭ, ᱚᱱᱟ ᱤᱭᱟᱹᱛᱮ ᱱᱚᱣᱟ ᱠᱷᱚᱱ ᱦᱚᱸ ᱢᱤᱫᱴᱮᱱ ᱢᱚᱱᱛᱨᱤ ᱠᱚ ᱵᱮᱱᱟᱣ ᱠᱮᱫᱮᱭᱟ᱾ ᱛᱚ ᱟᱨ ᱛᱷᱚᱲᱟ ᱜᱟᱱ ᱵᱚᱱ ᱪᱚᱨᱪᱟ ᱞᱟᱹᱜᱤᱫ ᱡᱮ ᱪᱤᱞᱤ ᱪᱤᱞᱤ ᱡᱟᱹᱛᱤ ᱨᱮᱱ ᱢᱚᱱᱛᱨᱤ ᱠᱚ ᱵᱮᱱᱟᱣ ᱠᱟᱜ ᱠᱚᱣᱟ᱾ ᱛᱚ ᱡᱟᱦᱟᱸ 72ᱴᱤ ᱢᱚᱱᱛᱨᱤ ᱠᱚ ᱵᱮᱱᱟᱣ ᱠᱟᱜ ᱠᱚᱣᱟ, ᱚᱱᱟᱨᱮ ᱥᱚᱨᱱᱚ ᱡᱟᱹᱛᱤ, ᱡᱟᱦᱟᱸᱭ ᱫᱚ ᱵᱨᱟᱦᱢᱚᱬ ᱵᱚᱱ ᱢᱮᱱ ᱫᱟᱲᱮᱭᱟᱜᱼᱟ, ᱮᱠᱫᱚᱢ ᱞᱟᱹᱴᱩ ᱡᱟᱹᱛᱤ, ᱚᱱᱟ ᱠᱷᱚᱱ 25ᱴᱤ ᱢᱚᱱᱛᱨᱤ ᱠᱚ ᱵᱮᱱᱟᱣ ᱠᱟᱜ ᱠᱚᱣᱟ᱾ ᱚᱱᱟ ᱡᱟᱹᱛᱤ ᱠᱷᱚᱱ ᱳᱵᱤᱥᱤ ᱠᱷᱚᱱ 27ᱴᱤ ᱢᱚᱱᱛᱨᱤ ᱠᱚ ᱵᱮᱱᱟᱣ ᱠᱟᱜ ᱠᱚᱣᱟ, ᱟᱨ ᱮᱥᱥᱤ ᱮᱥᱴᱤ ᱠᱷᱚᱱ 15ᱴᱤ ᱢᱚᱱᱛᱨᱤ, ᱟᱨ ᱮᱴᱟᱜ ᱠᱚ ᱠᱷᱚᱱ ᱯᱟᱸᱪᱴᱤ ᱢᱚᱱᱛᱨᱤ, ᱴᱳᱴᱟᱞ 72ᱴᱤ ᱢᱚᱱᱛᱨᱤ᱾ ᱟᱨ ᱡᱟᱦᱟᱸ ᱱᱤᱭᱟᱹ ᱢᱚᱱᱛᱨᱤ ᱡᱟᱦᱟᱸ ᱠᱚ ᱵᱮᱱᱟᱣ ᱠᱮᱫ ᱠᱚᱣᱟ 72ᱴᱤ ᱢᱚᱱᱛᱨᱤ, ᱚᱱᱟ ᱩᱱᱠᱩ ᱢᱚᱱᱛᱨᱤ ᱦᱚᱸ ᱨᱮᱱᱟᱜ ᱦᱚᱸ ᱢᱮᱱᱟᱜᱼᱟ ᱡᱮ ᱪᱮᱫ ᱞᱮᱠᱟᱱ ᱢᱚᱱᱛᱨᱤ᱾ ᱛᱚ ᱠᱮᱵᱤᱱᱮᱴ ᱢᱚᱱᱛᱨᱤ ᱠᱚ ᱵᱮᱱᱟᱣ ᱟᱠᱟᱫ ᱠᱚᱣᱟ 30ᱴᱤ᱾ ᱟᱨ ᱡᱟᱦᱟᱸᱭ ᱱᱚᱨᱮᱱᱫᱨᱚ ᱢᱳᱫᱤ ᱢᱮᱱᱟᱭᱟ, ᱩᱱᱤ ᱢᱟ ᱯᱨᱚᱫᱷᱟᱱ ᱢᱚᱱᱛᱨᱤ, ᱟᱨ ᱠᱮᱵᱤᱱᱮᱴ ᱢᱚᱱᱛᱨᱤ 30ᱴᱤ᱾ ᱢᱟᱱᱮ ᱠᱮᱵᱤᱱᱮᱴ ᱢᱚᱱᱛᱨᱤᱭᱟᱜ ᱫᱚ ᱟᱹᱰᱤ ᱡᱟᱹᱥᱛᱤ ᱯᱟᱣᱟᱨ ᱛᱟᱦᱮᱱ ᱛᱟᱦᱮᱱᱟ᱾ ᱩᱱᱠᱩᱣᱟᱜ ᱫᱚ ᱡᱩᱫᱟᱹ ᱜᱮ ᱵᱤᱵᱷᱟᱜᱽ ᱛᱟᱦᱮᱱ ᱛᱟᱦᱮᱱᱟ ᱯᱩᱨᱟᱹᱯᱩᱨᱤ᱾ ᱚᱱᱠᱟᱜᱮ ᱨᱟᱡᱽ ᱢᱚᱱᱛᱨᱤ ᱠᱚ ᱵᱮᱱᱟᱣ ᱟᱠᱟᱫ ᱠᱚᱣᱟ ᱥᱚᱛᱚᱱᱛᱨᱚ ᱯᱨᱚᱵᱷᱟᱨ ᱣᱟᱞᱟ ᱯᱟᱸᱪᱴᱤ᱾ ᱢᱟᱱᱮ ᱨᱟᱡᱽ ᱢᱚᱱᱛᱨᱤ ᱱᱩᱭᱟᱜ ᱫᱚ ᱩᱱᱟᱹᱜ ᱫᱚ ᱦᱟᱸᱜ ᱯᱟᱣᱟᱨ ᱵᱟᱝ ᱛᱟᱦᱮᱱᱟ, ᱢᱮᱱᱠᱷᱟᱱ ᱩᱱᱤ ᱫᱚ ᱥᱚᱛᱚᱱᱛᱨᱚ ᱜᱮ ᱛᱟᱦᱮᱱᱟ, ᱱᱩᱭ ᱫᱚ ᱯᱷᱨᱤ ᱜᱮ ᱛᱟᱦᱮᱱᱟ, ᱟᱭᱟᱜ ᱵᱤᱵᱷᱟᱜᱽ ᱨᱮᱱᱟᱜ ᱟᱡᱛᱮ ᱯᱩᱨᱟᱹᱯᱩᱨᱤ ᱠᱟᱹᱢᱤ ᱦᱚᱪᱚᱭᱟ᱾ ᱚᱱᱠᱟᱱ ᱠᱚ ᱯᱟᱸᱪᱴᱤ ᱠᱚ ᱵᱮᱱᱟᱣ ᱟᱠᱟᱫ ᱠᱚᱣᱟ᱾ ᱟᱨ ᱨᱟᱡᱽ ᱢᱚᱱᱛᱨᱤ 36ᱴᱤ᱾ ᱛᱚ ᱨᱟᱡᱽ ᱢᱚᱱᱛᱨᱤ ᱫᱚ ᱠᱮᱵᱤᱱᱮᱴ ᱢᱚᱱᱛᱨᱤ ᱨᱮᱱ ᱜᱚᱲᱚ ᱞᱮᱠᱟ ᱠᱚ ᱛᱟᱦᱮᱱᱟ᱾ ᱟᱨ ᱛᱚ ᱨᱟᱡᱽ ᱢᱚᱱᱛᱨᱤ ᱠᱚ ᱵᱮᱱᱟᱣ ᱟᱠᱟᱫ ᱠᱚᱣᱟ 36ᱴᱤ᱾ ᱛᱚᱵᱮ ᱠᱮᱵᱤᱱᱮᱴ ᱢᱚᱱᱛᱨᱤ ᱪᱮᱫ ᱠᱟᱱᱟ, ᱨᱟᱡᱽ ᱢᱚᱱᱛᱨᱤ ᱥᱚᱛᱚᱱᱛᱨᱚ ᱯᱨᱚᱵᱷᱟᱨ ᱪᱮᱫ ᱠᱟᱱᱟ, ᱨᱟᱡᱽ ᱢᱚᱱᱛᱨᱤ ᱪᱮᱫ ᱠᱟᱱᱟ, ᱱᱚᱣᱟ ᱵᱟᱵᱚᱫ ᱛᱮ ᱮᱴᱟᱜᱟᱜ ᱵᱷᱤᱰᱤᱭᱳ ᱨᱮ ᱦᱟᱸᱜ ᱵᱚᱱ ᱧᱮᱞᱟ᱾ ᱛᱚ ᱟᱯᱮ ᱱᱚᱣᱟ ᱯᱮ ᱵᱟᱰᱟᱭ ᱠᱟᱜᱼᱟ ᱯᱮ ᱡᱮ 72ᱴᱤ ᱴᱳᱴᱟᱞ ᱢᱚᱱᱛᱨᱤ ᱠᱚ ᱵᱮᱱᱟᱣ ᱠᱮᱫ ᱠᱚᱣᱟ ᱢᱳᱫᱤ ᱠᱮᱵᱤᱱᱮᱴ ᱨᱮ, ᱢᱳᱫᱤᱭᱟᱜ ᱥᱚᱨᱠᱟᱨ ᱨᱮ᱾ ᱟᱨ ᱚᱱᱟᱨᱮ ᱢᱤᱫᱴᱮᱱ ᱢᱟ ᱟᱡ ᱯᱨᱚᱫᱷᱟᱱ ᱢᱚᱱᱛᱨᱤ, ᱟᱨ 30ᱴᱤ ᱠᱚ ᱵᱮᱱᱟᱣ ᱠᱮᱫ ᱠᱚᱣᱟ ᱠᱮᱵᱤᱱᱮᱴ ᱢᱚᱱᱛᱨᱤ, ᱟᱨ ᱯᱟᱸᱪᱴᱤ ᱠᱚ ᱵᱮᱱᱟᱣ ᱠᱮᱫ ᱠᱚᱣᱟ ᱨᱟᱡᱽ ᱢᱚᱱᱛᱨᱤ ᱥᱚᱛᱚᱱᱛᱨᱚ ᱯᱨᱚᱵᱷᱟᱨ, ᱟᱨ 36ᱴᱤ ᱠᱚ ᱵᱮᱱᱟᱣ ᱠᱮᱫ ᱠᱚᱣᱟ ᱨᱟᱡᱽ ᱢᱚᱱᱛᱨᱤ᱾ ᱟᱨ ᱚᱱᱮᱧ ᱞᱟᱹᱭᱟᱫ ᱯᱮ ᱡᱮ ᱚᱠᱟ ᱯᱟᱨᱴᱤ ᱠᱷᱚᱱ ᱛᱤᱱᱟᱹᱜ ᱠᱚ ᱵᱮᱱᱟᱣ ᱠᱮᱫ ᱠᱚᱣᱟ᱾ ᱛᱚ ᱡᱟᱦᱟᱸᱭ ᱫᱟᱹᱲ ᱨᱮᱱᱟᱜ ᱠᱚ ᱢᱮᱱᱮᱫ ᱛᱟᱦᱮᱸᱫ, ᱩᱱᱠᱤᱱ ᱠᱤᱱ ᱫᱟᱹᱲᱟ NDA ᱠᱷᱚᱱ ᱥᱮ BJP ᱜᱟᱴᱵᱚᱱᱫᱷᱚᱱ ᱠᱷᱚᱱ, ᱩᱱᱠᱤᱱ ᱨᱮ ᱡᱟᱦᱟᱸᱭ TDP, ᱡᱟᱦᱟᱸᱭ ᱪᱚᱱᱫᱨᱚ ᱵᱟᱵᱩ ᱱᱟᱭᱰᱩᱭᱟᱜ ᱯᱟᱨᱴᱤ, ᱛᱮᱞᱮᱜᱩ ᱫᱮᱥᱚᱢ ᱯᱟᱨᱴᱤ, ᱚᱱᱟ ᱠᱷᱚᱱ ᱵᱟᱨᱭᱟ ᱢᱚᱱᱛᱨᱤ ᱠᱚ ᱵᱮᱱᱟᱣ ᱠᱮᱫ ᱠᱤᱱᱟ᱾ ᱟᱨ ᱢᱤᱫᱴᱮᱱ ᱫᱚ ᱦᱟᱸᱜ ᱠᱮᱵᱤᱱᱮᱴ ᱢᱚᱱᱛᱨᱤ ᱠᱚ ᱵᱮᱱᱟᱣ ᱠᱮᱫᱮᱭᱟ, ᱟᱥᱚᱞ ᱢᱚᱱᱛᱨᱤ, ᱟᱨ ᱢᱤᱫᱴᱮᱱ ᱫᱚ ᱠᱟᱹᱡ ᱠᱚᱢ ᱫᱟᱲᱮᱣᱟᱞᱟ ᱢᱚᱱᱛᱨᱤ᱾ ᱚᱱᱠᱟᱜᱮ ᱡᱟᱫᱤᱭᱩ ᱠᱷᱚᱱᱟᱜ ᱦᱚᱸ ᱵᱟᱨᱭᱟ ᱢᱚᱱᱛᱨᱤ ᱠᱚ ᱵᱮᱱᱟᱣ ᱠᱮᱫ ᱠᱤᱱᱟ, ᱢᱤᱫᱴᱮᱱ ᱫᱚ ᱮᱠᱫᱚᱢ ᱯᱩᱨᱟᱹ ᱫᱟᱲᱮᱣᱟᱞᱟ ᱢᱚᱱᱛᱨᱤ ᱟᱨ ᱢᱤᱫᱴᱮᱱ ᱫᱚ ᱠᱚᱢ ᱧᱚᱜ ᱫᱟᱲᱮᱣᱟᱞᱟ ᱢᱚᱱᱛᱨᱤ᱾ ᱟᱨ ᱡᱚᱱᱛᱟ ᱫᱚᱞ ᱥᱮᱠᱩᱞᱟᱨ ᱠᱷᱚᱱ ᱢᱤᱫᱴᱮᱱ ᱯᱟᱨᱴᱤ, ᱢᱤᱫᱴᱮᱱ ᱢᱚᱱᱛᱨᱤ ᱠᱚ ᱵᱮᱱᱟᱣ ᱠᱮᱫᱮᱭᱟ᱾ ᱚᱱᱠᱟᱜᱮ ᱥᱤᱵ ᱥᱮᱱᱟ ᱠᱷᱚᱱ ᱢᱤᱫᱴᱮᱱ, LJP ᱠᱷᱚᱱ ᱢᱤᱫᱴᱮᱱ, ᱦᱟᱢ ᱠᱷᱚᱱ ᱢᱤᱫᱴᱮᱱ, RLD ᱠᱷᱚᱱ ᱢᱤᱫᱴᱮᱱ, ᱟᱯᱱᱟ ᱫᱚᱞ ᱠᱷᱚᱱ ᱢᱤᱫᱴᱮᱱ ᱟᱨ RPI party ᱠᱷᱚᱱ ᱢᱤᱫᱴᱮᱱ᱾ ᱛᱚ ᱱᱚᱝᱠᱟ ᱯᱮ ᱵᱩᱡᱷᱟᱹᱣ ᱠᱮᱫ ᱛᱟᱵᱚᱱᱟ ᱡᱮ ᱛᱤᱱᱟᱹᱜ ᱛᱤᱱᱟᱹᱜ ᱢᱚᱱᱛᱨᱤ ᱠᱚ ᱵᱮᱱᱟᱣ ᱠᱮᱫ ᱠᱚᱣᱟ᱾ ᱛᱚ ᱚᱠᱚᱭ ᱚᱠᱚᱭ ᱦᱟᱸᱜ ᱢᱚᱱᱛᱨᱤ ᱠᱚ ᱵᱮᱱᱟᱣ ᱠᱮᱫ ᱠᱚᱣᱟ, ᱵᱷᱟᱨᱚᱛ ᱡᱚᱱᱚᱛᱟ ᱯᱟᱨᱴᱤ ᱠᱷᱚᱱ ᱚᱠᱚᱭ ᱚᱠᱚᱭ, ᱡᱟᱫᱤᱭᱩ ᱠᱷᱚᱱ ᱚᱠᱚᱭ ᱚᱠᱚᱭ, TDP ᱠᱷᱚᱱ ᱚᱠᱚᱭ, ᱟᱨ ᱚᱱᱟ ᱥᱟᱶᱛᱮ ᱪᱮᱫ ᱠᱚ ᱢᱚᱱᱛᱨᱤ ᱯᱚᱫᱽ ᱠᱚ ᱮᱢᱟ ᱠᱚᱣᱟ, ᱚᱱᱟ ᱵᱟᱵᱚᱫ ᱛᱮᱦᱚᱸ ᱦᱟᱸᱜ ᱮᱴᱟᱜᱟᱜ ᱵᱷᱤᱰᱤᱭᱳ ᱨᱮᱵᱚᱱ ᱵᱟᱲᱟᱭᱟ᱾ ᱛᱚ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾